ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧ ᱫᱚ ᱧᱮᱞ ᱧᱮᱞᱛᱮ ᱯᱟᱨᱚᱢ ᱤᱫᱤᱭᱮᱱᱟ 2022, ᱢᱩᱪᱟᱹᱫ ᱢᱟᱦᱟ ᱠᱟᱱᱟ᱾ ᱜᱟᱯᱟ ᱫᱚ ᱤᱝᱨᱮᱡᱤ ᱢᱟᱦᱟ ᱞᱮᱠᱟᱛᱮ ᱱᱟᱣᱟ ᱥᱮᱨᱢᱟ᱾ ᱟᱨ ᱧᱟᱢ ᱟᱠᱟᱫᱮᱭᱟ ᱵᱚᱱ ᱛᱮᱦᱮᱧ ᱫᱚ ᱵᱟᱸᱠᱩᱲᱟ ᱡᱮᱞᱟ ᱨᱮᱭᱟᱜ ᱨᱟᱭᱯᱩᱨ ᱵᱤᱫᱷᱟᱱ ᱥᱚᱵᱷᱟ ᱨᱮᱱ ᱢᱟᱱᱚᱛᱟᱱ ᱢᱨᱤᱛᱩᱧᱡᱚᱭ ᱢᱩᱨᱢᱩ ᱜᱚᱢᱠᱮ, ᱢᱮᱱᱫᱚ ᱱᱩᱭ ᱫᱚ ᱵᱟᱸᱠᱩᱲᱟ ᱡᱮᱞᱟ ᱥᱚᱵᱷᱟᱫᱷᱤᱯᱚᱛᱤ ᱦᱚᱸ ᱠᱟᱱᱟᱭ ᱟᱨ ᱱᱚᱣᱟ ᱮᱞᱟᱠᱟ ᱨᱮᱱ ᱨᱟᱡᱽ ᱢᱮᱱᱫᱚ ᱵᱤᱫᱷᱟᱭᱚᱠ ᱦᱚᱸ ᱠᱟᱱᱟᱭ᱾ ᱫᱟᱫᱟ, ᱢᱩᱪᱟᱹᱫ ᱥᱮᱨᱢᱟ ᱨᱮ ᱟᱹᱰᱤ ᱟᱹᱰᱤ ᱡᱚᱦᱟᱨ᱾ ᱡᱚᱦᱟᱨ, ᱡᱚᱦᱟᱨ, ᱡᱚᱦᱟᱨ᱾ ᱫᱤᱥᱚᱢ ᱦᱚᱲ ᱪᱮᱫ ᱮᱢ ᱢᱮᱛᱟ ᱠᱚᱣᱟ? ᱦᱮᱸ, ᱯᱩᱭᱞᱩ ᱛᱮ ᱠᱮᱢᱮᱨᱟ ᱥᱮᱫ, ᱠᱮᱢᱮᱨᱟ ᱥᱮᱫ᱾ ᱦᱮᱸ, ᱯᱩᱭᱞᱩ ᱛᱮ ᱥᱟᱱᱟᱢ ᱠᱚᱜᱮ ᱜᱩᱱ ᱢᱟᱱᱟᱣ ᱥᱟᱨᱦᱟᱣ᱾ 2022 ᱛᱮᱦᱮᱧ ᱫᱚ ᱢᱩᱪᱟᱹᱫ ᱢᱟᱦᱟ ᱠᱟᱱᱟ᱾ ᱱᱚᱣᱟ ᱢᱟᱦᱟ ᱨᱮᱱᱟᱜ ᱵᱤᱫᱟᱹᱭ ᱡᱚᱦᱟᱨ ᱟᱨ ᱫᱟᱨᱟᱭ ᱠᱟᱱᱟ ᱥᱮᱨᱢᱟ 2023 ᱱᱟᱣᱟ ᱥᱮᱨᱢᱟ ᱨᱮᱱᱟᱜ ᱥᱟᱹᱜᱩᱱ ᱫᱟᱨᱟᱢ ᱡᱚᱦᱟᱨ, ᱜᱩᱱ ᱢᱟᱱᱟᱣ ᱥᱟᱨᱦᱟᱣ᱾ ᱥᱟᱱᱟᱢ ᱢᱟᱹᱱᱢᱤ, ᱥᱟᱱᱟᱢ ᱫᱤᱥᱚᱢ ᱡᱟᱠᱟᱛ ᱨᱮᱱ ᱢᱟᱹᱱᱢᱤ ᱱᱚᱣᱟ 2023 ᱥᱮᱨᱢᱟ ᱱᱟᱭᱛᱮ ᱱᱟᱯᱟᱭ ᱛᱮ ᱦᱮᱥᱮᱡ ᱥᱮᱠᱨᱮᱡ, ᱱᱟᱯᱟᱭ ᱦᱚᱲᱢᱚ ᱡᱤᱣᱤ ᱟᱛᱮᱫ ᱱᱚᱣᱟ ᱫᱤᱱ ᱠᱚ ᱠᱷᱮᱢᱟᱣ ᱢᱟ, ᱱᱚᱣᱟ ᱟᱥᱤᱧ ᱫᱚᱦᱚᱭᱟ᱾ ᱚᱱᱟ ᱥᱟᱶᱛᱮ ᱥᱟᱠᱨᱟᱛ ᱦᱚᱸ ᱦᱤᱡᱩᱜ ᱠᱟᱱᱟ᱾ ᱱᱚᱣᱟ ᱥᱟᱶᱛᱮ ᱥᱟᱠᱨᱟᱛ ᱦᱚᱸ ᱥᱮᱴᱮᱨᱚᱜ ᱠᱟᱱᱟ᱾ ᱟᱵᱚᱣᱟᱜ ᱫᱚ ᱥᱟᱠᱨᱟᱛ ᱯᱚᱨᱚᱵᱽ ᱢᱤᱫᱴᱟᱝ ᱯᱤᱴᱷᱟᱹ ᱯᱚᱨᱚᱵᱽ᱾ ᱱᱚᱣᱟ ᱥᱟᱠᱨᱟᱛ ᱞᱟᱥᱟᱲᱦᱮᱫ ᱛᱮ ᱱᱚᱣᱟ ᱫᱚ ᱨᱮᱸᱜᱮᱡ ᱱᱟᱪᱟᱨ ᱥᱟᱱᱟᱢ ᱢᱟᱹᱱᱢᱤ ᱜᱮ ᱱᱤᱭᱟᱹ ᱥᱚᱢᱚᱭ ᱫᱚ ᱦᱩᱲᱩ ᱪᱟᱣᱞᱮ ᱦᱟᱸᱜ ᱵᱚᱱ ᱥᱟᱱᱟᱢ ᱵᱚᱱ ᱤᱨ ᱥᱟᱢᱴᱟᱣ ᱠᱟᱜᱼᱟ᱾ ᱟᱫᱚ ᱱᱤᱛᱚᱜ ᱥᱟᱠᱨᱟᱛ ᱞᱟᱥᱟᱲᱦᱮᱫ ᱛᱮ ᱦᱟᱸᱜ ᱯᱤᱴᱷᱟᱹ ᱯᱚᱨᱚᱵᱽ ᱦᱩᱭᱩᱜᱼᱟ᱾ ᱥᱟᱱᱟᱢ ᱦᱚᱲ ᱜᱮ ᱱᱚᱣᱟ ᱫᱚᱠᱚ ᱯᱤᱴᱷᱟᱹᱭᱟ, ᱥᱟᱱᱟᱢ ᱡᱟᱹᱛᱤ ᱦᱚᱲ ᱜᱮᱠᱚ ᱯᱤᱴᱷᱟᱹᱭᱟ᱾ ᱱᱚᱣᱟ ᱥᱟᱠᱨᱟᱛ ᱯᱚᱨᱚᱵᱽ ᱫᱚ ᱫᱤᱥᱚᱢ ᱨᱮᱱᱟᱜ ᱢᱤᱫᱴᱟᱝ ᱵᱤᱨᱟᱴ ᱯᱤᱴᱷᱟᱹ ᱯᱚᱨᱚᱵᱽ ᱠᱟᱱᱟ᱾ ᱟᱨ ᱚᱱᱟ ᱥᱟᱶᱛᱮᱧ ᱞᱟᱹᱭᱟ, ᱥᱟᱱᱛᱟᱞᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ, ᱫᱚᱨᱥᱚᱠ ᱠᱚ, ᱩᱱᱠᱩ ᱞᱟᱹᱜᱤᱫ ᱛᱮᱦᱚᱸ ᱛᱟᱦᱮᱸᱭᱮᱱᱟ ᱤᱧᱟᱹᱜ ᱜᱩᱱ ᱢᱟᱱᱟᱣ ᱥᱟᱨᱦᱟᱣ, ᱥᱟᱹᱜᱩᱱ ᱡᱚᱦᱟᱨ᱾ ᱡᱮ ᱱᱩᱭ ᱥᱟᱱᱛᱟᱞᱤ ᱱᱤᱭᱩᱡᱽ ᱪᱮᱱᱮᱞ, ᱴᱨᱟᱭᱤᱵᱽ ᱴᱤᱵᱷᱤ ᱢᱮᱱᱫᱚ, ᱱᱚᱝᱠᱟ ᱜᱮ ᱟᱵᱚᱣᱟᱜ ᱫᱤᱥᱚᱢ ᱨᱮᱱᱟᱜ ᱥᱩᱠ ᱫᱩᱠ ᱨᱮᱱᱟᱜ ᱠᱟᱛᱷᱟ, ᱟᱵᱚᱣᱟᱜ ᱥᱟᱱᱟᱢ ᱱᱟᱯᱟᱭ, ᱱᱚᱜᱼᱚ ᱱᱟ ᱵᱷᱟᱹᱞᱟᱹᱭ ᱨᱮᱱᱟᱜ ᱠᱟᱛᱷᱟ ᱠᱚ, ᱱᱟᱯᱟᱭ ᱯᱨᱚᱥᱟᱥᱚᱱ ᱨᱮᱱᱟᱜ ᱠᱟᱛᱷᱟ ᱠᱚ, ᱱᱟᱭᱛᱮ ᱱᱟᱯᱟᱭ ᱛᱮ ᱥᱟᱹᱨᱤ ᱥᱟᱹᱵᱩᱛ, ᱱᱚᱜᱼᱚᱭ ᱡᱮ ᱢᱤᱫᱴᱟᱝ ᱯᱨᱚᱪᱟᱨ ᱫᱤᱥᱚᱢ ᱫᱩᱱᱤᱭᱟᱹ ᱨᱮ ᱟᱹᱰᱤ ᱱᱟᱯᱟᱭ ᱦᱚᱲ ᱠᱚ ᱵᱟᱰᱟᱭ ᱦᱚᱪᱚ ᱠᱚ ᱦᱩᱭᱩᱜ ᱠᱟᱱᱟ᱾ ᱡᱮ ᱦᱚᱸᱜᱼᱚᱭ ᱡᱮ ᱯᱮ ᱠᱚᱨᱟᱣᱮᱫ ᱛᱟᱵᱚᱱᱟ, ᱴᱨᱟᱭᱤᱵᱽ ᱴᱤᱵᱷᱤ ᱯᱟᱦᱴᱟ ᱨᱮᱱ ᱡᱟᱦᱟᱸᱭ, ᱢᱟᱱᱮ ᱥᱟᱱᱛᱟᱞᱤ ᱱᱤᱭᱩᱡᱽ ᱪᱮᱱᱮᱞ, ᱱᱩᱠᱩ ᱠᱚᱦᱚᱸ ᱟᱹᱰᱤ ᱟᱹᱰᱤ ᱤᱧ ᱯᱟᱦᱴᱟ ᱠᱷᱚᱱ ᱛᱟᱦᱮᱸᱭᱮᱱᱟ ᱟᱹᱰᱤ ᱟᱹᱰᱤ ᱥᱟᱨᱦᱟᱣ, ᱥᱟᱹᱜᱩᱱ ᱡᱚᱦᱟᱨ᱾ ᱟᱨ ᱡᱟᱦᱟᱸᱭ ᱫᱚᱨᱥᱚᱠ ᱠᱚᱴᱷᱮᱱ ᱦᱚᱸ ᱛᱟᱦᱮᱸᱭᱮᱱᱟ, ᱧᱮᱧᱮᱞᱤᱭᱟᱹ ᱠᱚᱴᱷᱮᱱ ᱛᱟᱦᱮᱸᱭᱮᱱᱟ, ᱤᱧᱟᱹᱜ ᱟᱹᱰᱤ ᱢᱟᱱ ᱜᱩᱱ ᱢᱟᱱᱟᱣ ᱥᱟᱨᱦᱟᱣ ᱛᱟᱦᱮᱱ ᱠᱟᱱᱟ᱾ ᱟᱛᱳ ᱴᱚᱞᱟ ᱨᱮ ᱧᱮᱞᱚᱜ ᱠᱟᱱᱟ, ᱟᱵᱚ ᱠᱷᱮᱨᱣᱟᱞ ᱠᱚ ᱢᱮᱱᱫᱚ ᱥᱟᱱᱛᱟᱲ ᱠᱚ ᱠᱷᱮᱞᱟ ᱫᱷᱩᱞᱟ ᱠᱚ ᱠᱚᱨᱟᱣ ᱦᱚᱪᱚᱭᱮᱫᱟ, ᱚᱸᱰᱮ ᱫᱚ ᱩᱱᱟᱹᱜ ᱵᱟᱭ ᱧᱮᱞᱚᱜ ᱠᱟᱱᱟ᱾ ᱟᱢ ᱫᱚ ᱧᱮᱞᱚᱜ ᱠᱟᱱᱟ ᱫᱤᱠᱩ ᱵᱤᱫᱟᱹᱞ ᱨᱮᱫᱚ ᱟᱹᱰᱤ ᱠᱚ ᱱᱮᱣᱛᱟ ᱟᱹᱜᱩᱭᱮᱫ ᱢᱮᱭᱟ᱾ ᱱᱚᱣᱟ ᱨᱮᱫᱚ ᱪᱮᱫ ᱟᱵᱚᱨᱮᱱ ᱥᱟᱱᱛᱟᱲ ᱵᱚᱭᱦᱟ ᱵᱩᱦᱤᱱ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ, ᱟᱢ ᱱᱚᱣᱟ ᱮᱞᱟᱠᱟ ᱨᱮᱱ ᱢᱤᱫᱴᱟᱝ ᱱᱩᱱ ᱢᱟᱨᱟᱝ ᱯᱚᱫᱽ ᱨᱮ ᱢᱮᱱᱟᱢᱟ, ᱥᱮ ᱚᱠᱟ ᱞᱮᱠᱟ? ᱵᱟᱝ, ᱟᱫᱚ ᱱᱚᱜᱼᱚᱭ ᱡᱮ ᱡᱮᱞᱟ ᱥᱚᱵᱷᱟᱫᱷᱤᱯᱚᱛᱤ ᱥᱟᱶᱛᱮ ᱨᱟᱭᱯᱩᱨ ᱵᱤᱫᱷᱟᱱ ᱥᱚᱵᱷᱟ ᱮᱨᱤᱭᱟ ᱨᱮᱱ ᱵᱤᱫᱷᱟᱭᱚᱠ, ᱛᱟᱛᱮ ᱠᱚᱨᱮ ᱠᱟᱹᱢᱤ ᱫᱚ ᱟᱹᱰᱤ ᱜᱟᱱ ᱜᱮ ᱡᱟᱹᱥᱛᱤ ᱠᱟᱱᱟ᱾ ᱟᱫᱚ ᱥᱟᱱᱟᱢ ᱠᱟᱹᱢᱤ ᱜᱮ ᱧᱮᱞ ᱦᱩᱭᱩᱜ ᱠᱟᱱᱟ᱾ ᱤᱧᱟᱹᱜ 22ᱴᱤ ᱵᱞᱚᱠ, 190ᱴᱤ ᱡᱤᱯᱤ, ᱜᱨᱟᱢ ᱯᱚᱧᱪᱟᱭᱮᱛ ᱢᱮᱱᱟᱜᱼᱟ᱾ ᱛᱟᱨ ᱥᱟᱛᱷᱮ ᱥᱟᱛᱷᱮ ᱥᱟᱵ ᱠᱟᱜ ᱢᱮ ᱯᱨᱟᱭ 4500 ᱪᱮᱛᱟᱱ ᱨᱮ ᱱᱚᱜᱼᱚᱭ ᱢᱚᱦᱡᱟ ᱴᱚᱡᱟ ᱠᱚ ᱢᱮᱱᱟᱜᱼᱟ, ᱵᱟᱥᱛᱤ ᱠᱚ ᱦᱮᱱᱟᱜ ᱠᱚᱣᱟ᱾ ᱯᱨᱟᱭ ᱟᱵᱚ 40 ᱞᱟᱠᱷ ᱢᱟᱹᱱᱢᱤ ᱟᱵᱚ ᱱᱚᱣᱟ ᱵᱟᱸᱠᱩᱲᱟ ᱡᱮᱞᱟ ᱨᱮ ᱦᱮᱱᱟᱜ ᱠᱚᱣᱟ᱾ ᱟᱨ ᱥᱟᱶᱛᱮ ᱥᱟᱱᱟᱢ ᱡᱟᱹᱛᱤ ᱠᱚᱜᱮ ᱞᱟᱹᱜᱤᱫ ᱛᱮᱜᱮ ᱛᱚ ᱤᱧ ᱫᱚ ᱢᱤᱱᱟᱹᱧᱟ᱾ ᱱᱤᱛᱚᱜ ᱫᱚ ᱫᱷᱚᱨᱚ, ᱡᱮᱦᱮᱛᱩ ᱥᱚᱵᱷᱟᱫᱷᱤᱯᱚᱛᱤ, ᱢᱤᱫᱴᱟᱝ ᱢᱟᱨᱟᱝ ᱡᱟᱭᱜᱟ ᱨᱮ, ᱢᱤᱫᱴᱟᱝ ᱵᱟᱸᱠᱩᱲᱟ ᱨᱮᱱ ᱪᱤᱯ ᱢᱤᱱᱤᱥᱴᱟᱨ ᱠᱚ ᱢᱮᱱᱟ᱾ ᱛᱚ ᱚᱱᱟ ᱞᱮᱠᱟᱛᱮ ᱥᱟᱱᱟᱢ ᱡᱟᱹᱛᱤ ᱠᱚᱜᱮ ᱤᱧ ᱴᱷᱮᱱ ᱫᱚ ᱱᱟᱜ ᱠᱷᱟᱱ ᱱᱤᱛᱚᱜ ᱫᱚ ᱥᱚᱢᱟᱱ ᱢᱮᱫ ᱛᱮᱜᱮ ᱧᱮᱞ ᱠᱚ ᱦᱩᱭᱩᱜᱼᱟ᱾ ᱟᱨ ᱥᱟᱶᱛᱮ ᱡᱮᱦᱮᱛᱩ ᱤᱧ ᱫᱚ ᱢᱤᱫᱴᱟᱝ ᱨᱤᱡᱟᱨᱵᱷᱮᱥᱚᱱ ᱥᱤᱴ ᱨᱮ ᱠᱟᱹᱱᱟᱹᱧ, ᱛᱚ ᱚᱱᱟ ᱞᱮᱠᱟᱛᱮ ᱵᱤᱥᱮᱥ ᱠᱚᱨᱮ ᱫᱚ ᱥᱟᱱᱛᱟᱲ ᱠᱚᱣᱟᱜ ᱢᱟᱱᱮ ᱵᱤᱥᱮᱥ ᱠᱚᱨᱮ ᱥᱩᱠ ᱨᱮᱫᱚ ᱵᱟᱝ ᱨᱮᱦᱚᱸ ᱫᱩᱠ ᱨᱮᱫᱚ ᱢᱟᱱᱮ ᱤᱧ ᱫᱚ ᱥᱮᱴᱮᱨᱚᱜ ᱜᱮ ᱦᱩᱭᱩᱜᱼᱟ᱾ ᱢᱟᱱᱮ ᱩᱱᱠᱩᱣᱟᱜ ᱦᱚᱸᱜᱼᱚᱭ ᱡᱮ ᱜᱚᱲᱚ ᱥᱚᱯᱚᱦᱚᱫ, ᱩᱱᱠᱩᱣᱟᱜ ᱢᱟᱱᱮ ᱱᱚᱜᱼᱚᱭ ᱡᱮ ᱩᱱᱠᱩ ᱥᱟᱶᱛᱮ ᱛᱟᱦᱮᱸ ᱠᱟᱛᱮ ᱩᱱᱠᱩᱣᱟᱜ ᱮᱱᱠᱟᱨᱮᱡᱽ, ᱢᱟᱱᱮ ᱠᱤᱪᱷᱩ, ᱢᱟᱱᱮ ᱩᱱᱠᱩ ᱢᱤᱫᱴᱮᱱ ᱫᱤᱞ ᱵᱷᱚᱨᱥᱟ ᱡᱮ ᱛᱮᱦᱮᱧ ᱫᱚ ᱟᱞᱮ ᱥᱟᱱᱛᱟᱲ ᱥᱚᱵᱷᱟᱫᱷᱤᱯᱚᱛᱤ ᱦᱩᱭ ᱠᱟᱱᱟᱭ, ᱛᱟᱦᱞᱮ ᱱᱩᱠᱩᱣᱟᱜ ᱢᱟᱱᱮ ᱦᱚᱠ ᱪᱮᱫ ᱠᱟᱱ ᱛᱟᱵᱚᱱᱟ, ᱟᱵᱚ ᱥᱟᱱᱛᱟᱲ ᱦᱚᱲᱟᱜ ᱦᱚᱠ ᱟᱹᱭᱫᱟᱹᱨ, ᱟᱵᱚᱣᱟᱜ ᱟᱹᱨᱤᱪᱟᱹᱞᱤ, ᱱᱚᱣᱟ ᱠᱚᱦᱚᱸ ᱥᱟᱱᱟᱢ ᱠᱚᱜᱮ ᱥᱚᱢᱚᱭ ᱦᱩᱭ ᱞᱮᱱᱠᱷᱟᱱ ᱤᱧᱟᱹᱜ ᱱᱤᱥᱪᱚᱭ ᱥᱮᱴᱮᱨᱚᱜ ᱠᱟᱱ ᱜᱮᱭᱟ᱾ ᱟᱨ ᱟᱵᱚᱨᱮᱱ ᱠᱚᱦᱚᱸ ᱠᱚ ᱱᱮᱣᱛᱟᱧ ᱠᱟᱱ ᱜᱮᱭᱟ, ᱵᱟᱝ ᱫᱚ ᱵᱟᱝ, ᱱᱮᱣᱛᱟᱧ ᱠᱟᱱᱟ ᱠᱚ᱾ ᱤᱧᱟᱹᱜ ᱚᱠᱛᱚ ᱱᱟᱹᱯᱤᱛ ᱥᱚᱢᱚᱭᱤᱧ ᱫᱚᱦᱚ ᱫᱟᱲᱮᱭᱟᱜ ᱠᱟᱱ ᱠᱷᱟᱱ ᱚᱵᱚᱥᱥᱳᱭᱤᱧ ᱪᱟᱞᱟᱜ ᱠᱟᱱ ᱜᱮᱭᱟ᱾ ᱱᱚᱝᱠᱟ ᱜᱮ ᱜᱚᱴᱟ ᱜᱮ᱾ ᱥᱟᱱᱛᱟᱞᱤ ᱱᱤᱭᱩᱡᱽ ᱪᱮᱱᱮᱞ ᱟᱛᱳ ᱴᱚᱞᱟᱭ ᱫᱟᱬᱟᱱ ᱠᱟᱱᱟ᱾ ᱚᱸᱰᱮ ᱧᱮᱞᱚᱜ ᱠᱟᱱᱟ ᱥᱟᱱᱛᱟᱲ ᱟᱛᱳ ᱠᱚᱨᱮ, ᱢᱟᱱᱮ ᱢᱮᱱ ᱯᱤᱪ ᱥᱚᱲᱚᱠ ᱠᱷᱚᱱᱟᱜ ᱟᱫᱷᱟ ᱟᱫᱷᱟ ᱫᱚ ᱞᱚᱥᱚᱫ ᱛᱮ ᱠᱷᱟᱫᱽ ᱵᱟᱫᱽ ᱢᱮᱱᱟᱜ ᱜᱮᱭᱟ, ᱟᱨ ᱫᱤᱠᱩ ᱟᱛᱳ ᱠᱚᱨᱮ ᱫᱚ ᱧᱮᱞᱚᱜ ᱠᱟᱱᱟ ᱯᱩᱨᱟᱹ ᱰᱷᱟᱹᱞᱟᱹᱭ ᱡᱩᱛ ᱟᱠᱟᱱᱟ᱾ ᱱᱚᱣᱟ ᱨᱮᱫᱚ ᱪᱮᱫ ᱡᱟᱦᱟᱸ ᱨᱮ ᱟᱵᱚᱨᱮᱱ ᱠᱷᱮᱨᱣᱟᱞ ᱠᱚᱣᱟᱜ ᱜᱮ ᱥᱚᱪᱮᱛᱚᱱᱚᱛᱟ ᱨᱮ ᱚᱵᱷᱟᱵᱽ, ᱥᱮ ᱚᱠᱟ ᱞᱮᱠᱟ, ᱪᱮᱫ ᱪᱤᱠᱟᱹ ᱟᱠᱟᱱ ᱛᱮ? ᱦᱮᱸ, ᱱᱚᱣᱟ ᱫᱚ ᱠᱟᱹᱴᱤᱡ ᱫᱚ ᱢᱮᱱᱟᱜ ᱟᱹᱱᱤᱡ᱾ ᱟᱵᱚ ᱫᱚ ᱟᱹᱰᱤ ᱥᱚᱦᱚᱡ ᱥᱚᱨᱚᱞ ᱡᱟᱹᱛᱤ ᱠᱟᱱᱟ ᱵᱚᱱ ᱥᱟᱱᱛᱟᱲ ᱫᱚ, ᱟᱹᱰᱤ ᱥᱟᱫᱷᱟ ᱢᱟᱴᱷᱟ ᱦᱚᱲ, ᱥᱚᱦᱚᱡ ᱥᱚᱨᱚᱞ ᱦᱚᱲ᱾ ᱟᱵᱚ ᱞᱮᱠᱟᱱ ᱡᱟᱹᱛᱤ ᱫᱚ ᱱᱚᱣᱟ ᱫᱤᱥᱚᱢ ᱨᱮᱫᱚ ᱟᱫᱚ ᱱᱩᱱᱟᱹᱜ ᱥᱚᱦᱚᱡ ᱥᱚᱨᱚᱞ ᱟᱨ ᱱᱩᱱᱟᱹᱜ ᱟᱱᱛᱚᱨᱤᱠ ᱫᱩᱞᱟᱹᱲ ᱟᱛᱮ ᱫᱚ ᱚᱠᱚᱭ ᱡᱟᱹᱛᱤ ᱦᱚᱸ ᱵᱟᱹᱱᱩᱜ ᱠᱚᱣᱟ᱾ ᱟᱵᱚᱣᱟᱜ ᱟᱹᱨᱤᱪᱟᱹᱞᱤ ᱞᱟᱹᱜᱤᱫ ᱛᱮᱦᱚᱸ ᱟᱹᱰᱤ ᱟᱵᱚᱣᱟᱜ ᱫᱚ ᱫᱩᱞᱟᱹᱲ ᱢᱮᱱᱟᱜᱼᱟ, ᱨᱟᱭᱨᱤᱛ ᱱᱮᱢᱟᱪᱟᱨ ᱞᱤᱭᱟᱹ ᱟᱹᱰᱤ ᱫᱩᱞᱟᱹᱲ ᱢᱮᱱᱟᱜ ᱛᱟᱵᱚᱱᱟ ᱟᱵᱚᱣᱟᱜ ᱫᱚ᱾ ᱟᱫᱚ ᱥᱟᱵᱷᱟᱵᱤᱠ ᱵᱷᱟᱵᱛᱮ ᱱᱚᱜᱼᱚᱭ ᱡᱮ, ᱢᱟ ᱛᱟᱦᱞᱮ ᱩᱱᱠᱩᱣᱟᱜ ᱞᱟᱦᱟ ᱦᱩᱭ ᱦᱚᱪᱚᱱ, ᱟᱵᱚᱣᱟᱜ ᱫᱚ ᱦᱩᱭᱩᱜ ᱜᱮᱭᱟ᱾ ᱟᱫᱚ ᱱᱚᱜᱼᱚᱭ ᱱᱟᱣᱟ ᱥᱮᱨᱢᱟ, ᱱᱟᱣᱟ ᱥᱚᱨᱠᱟᱨ ᱡᱟᱦᱟᱸᱭ ᱦᱮᱡ ᱟᱠᱟᱱ ᱱᱤᱛᱚᱜ, ᱟᱭᱳ ᱦᱟᱥᱟ ᱢᱟᱹᱱᱢᱤ ᱨᱮᱱ ᱥᱚᱨᱠᱟᱨ, ᱢᱮᱱᱫᱚ ᱢᱚᱢᱚᱛᱟ ᱵᱚᱱᱫᱳᱯᱟᱫᱽᱫᱷᱟᱭᱟᱜ ᱟᱹᱭᱩᱨ ᱥᱩᱛᱩᱜ ᱛᱮ ᱡᱟᱦᱟᱸ ᱥᱚᱨᱠᱟᱨ ᱪᱟᱞᱟᱜ ᱠᱟᱱ ᱫᱚ, ᱛᱚ ᱚᱱᱟ ᱱᱩᱭ 11 ᱵᱚᱪᱷᱚᱨ ᱞᱮᱠᱟ ᱱᱚᱜᱼᱚᱭ ᱯᱨᱟᱭ ᱦᱩᱭᱩᱜ ᱠᱟᱱᱟ, 2011 ᱨᱮ ᱦᱮᱡ ᱟᱠᱟᱱᱟ, ᱛᱮᱦᱮᱧ 22 ᱥᱟᱞ ᱢᱩᱪᱟᱹᱫᱚᱜ ᱠᱟᱱᱟ᱾ ᱛᱚ ᱟᱹᱰᱤ ᱜᱟᱱ ᱜᱮ ᱱᱟᱣᱟ ᱱᱟᱣᱟ ᱨᱟᱥᱛᱟ ᱦᱩᱭ ᱠᱟᱱᱟ, ᱵᱚᱲᱚ ᱵᱚᱲᱚ ᱨᱟᱥᱛᱟ ᱦᱩᱭ ᱠᱟᱱᱟ, ᱵᱟᱸᱫᱷ ᱯᱩᱠᱷᱨᱤ ᱦᱩᱭ ᱠᱟᱱᱟ, ᱥᱮᱪ ᱱᱟᱞᱟ ᱦᱩᱭ ᱠᱟᱱᱟ, ᱱᱚᱝᱠᱟ ᱟᱭᱢᱟ ᱞᱮᱠᱟᱱ ᱵᱷᱟᱹᱞᱟᱹᱭᱟᱜ ᱠᱟᱹᱢᱤ ᱠᱚ ᱦᱩᱭ ᱠᱟᱱᱟ, ᱡᱟᱦᱟᱸ ᱫᱚ ᱛᱮᱦᱮᱧ ᱥᱟᱫᱷᱤᱱᱚᱛᱟᱨ 75 ᱵᱚᱪᱷᱚᱨ ᱯᱚᱨᱮ ᱡᱟᱦᱟᱸ ᱢᱤᱫᱴᱟᱝ ᱱᱩᱭ ᱥᱚᱨᱠᱟᱨ ᱦᱮᱡ ᱟᱠᱟᱱᱟ, ᱤᱧᱟᱹᱜ ᱫᱤᱥᱟᱹ ᱛᱮ, ᱢᱟᱱᱮ ᱤᱧᱟᱹᱜ ᱧᱮᱞ ᱛᱮ, ᱤᱧ ᱛᱚ ᱱᱤᱦᱟᱹᱛᱤᱧ ᱵᱷᱟᱹᱞᱟᱹᱭ ᱠᱟᱹᱢᱤ ᱨᱮ ᱡᱩᱠᱛᱚ ᱢᱮᱱᱟᱭᱟ ᱮᱠᱫᱚᱢ ᱜᱮ ᱪᱮᱛᱟᱱ ᱫᱷᱟᱯ ᱨᱮ᱾ ᱠᱟᱡᱮ ᱧᱮᱞ ᱦᱩᱭᱩᱜ ᱠᱟᱱᱟ ᱡᱮ ᱦᱮᱸ, ᱟᱨ ᱤᱧᱦᱚᱸ ᱟᱛᱳ ᱠᱚ ᱫᱟᱬᱟ ᱠᱟᱛᱮᱧ ᱧᱮᱞ ᱟᱠᱟᱫᱟ ᱡᱮ ᱥᱟᱹᱨᱤᱜᱮ ᱢᱤᱫ ᱵᱟᱨ ᱥᱟᱱᱛᱟᱲ ᱟᱛᱳ ᱠᱚᱨᱮ ᱫᱚ ᱦᱚᱸᱜᱼᱚ ᱱᱚᱝᱠᱟ ᱚᱥᱚᱪᱮᱛᱚᱱ ᱠᱷᱟᱹᱛᱤᱨ ᱛᱮ ᱟᱵᱚᱣᱟᱜ ᱠᱤᱪᱷᱩ ᱡᱟᱭᱜᱟ ᱨᱮ ᱦᱮᱱᱟᱜ ᱜᱮᱭᱟ᱾ ᱛᱚᱵᱮ ᱠᱚᱱᱴᱤᱱᱤᱭᱩ ᱯᱨᱚᱥᱮᱥ, ᱱᱤᱛᱚᱜ ᱫᱚ ᱡᱟᱦᱟᱸᱭ ᱠᱚᱣᱟᱜ ᱦᱩᱭ ᱠᱟᱱᱟ ᱩᱱᱠᱩ ᱛᱚ ᱟᱫᱚ ᱯᱩᱱᱚᱨᱟᱭ ᱵᱟᱠᱚ ᱠᱷᱚᱭᱟ᱾ ᱱᱤᱛᱚᱜ ᱫᱚ ᱟᱵᱚᱣᱟᱜ ᱥᱟᱱᱛᱟᱲ ᱮᱨᱤᱭᱟ ᱠᱚᱨᱮ ᱜᱮ ᱵᱮᱥᱤ ᱵᱮᱥᱤ ᱠᱟᱹᱢᱤ ᱥᱟᱵ ᱦᱩᱭᱩᱜ ᱠᱟᱱᱟ, ᱡᱟᱛᱮ ᱠᱟᱱᱮᱠᱴᱤᱝ ᱨᱳᱰ, ᱢᱮᱱ ᱨᱳᱰ ᱠᱚᱫᱚ ᱡᱚᱛᱷᱮᱥᱴᱚ ᱦᱩᱭ ᱠᱟᱱᱟ, ᱵᱮᱥ ᱠᱤᱪᱷᱩ ᱠᱟᱱᱮᱠᱴᱤᱝ ᱨᱳᱰ ᱮᱠᱷᱚᱱᱳ ᱵᱟᱹᱠᱤ ᱢᱮᱱᱟᱜᱼᱟ᱾ ᱡᱮᱢᱚᱱ ᱱᱚᱜᱼᱚᱭ ᱛᱮᱦᱮᱧ ᱡᱟᱦᱟᱸ ᱚᱧᱪᱚᱞ ᱨᱮ ᱛᱤᱸᱜᱩ ᱠᱟᱛᱮ ᱠᱟᱛᱷᱟᱧ ᱨᱚᱲ ᱮᱫᱟ, ᱱᱚᱣᱟ ᱢᱟᱱᱮ ᱰᱷᱮᱠᱳ ᱚᱧᱪᱚᱞ, ᱮᱠᱫᱚᱢ ᱤᱧᱟᱹᱜ ᱵᱟᱸᱠᱩᱲᱟ ᱡᱮᱞᱟ ᱨᱮᱱᱟᱜ ᱞᱟᱥᱴ ᱵᱚᱰᱟᱨ ᱨᱮ, ᱱᱚᱣᱟ ᱫᱚ ᱮᱠᱫᱚᱢ ᱡᱷᱟᱲᱜᱨᱟᱢ ᱟᱨ ᱵᱟᱸᱠᱩᱲᱟ ᱵᱚᱰᱟᱨ ᱨᱮ ᱡᱟᱭᱜᱟ ᱨᱤᱧ ᱥᱮᱴᱮᱨ ᱨᱮ ᱢᱮᱱᱟᱜ ᱠᱟᱹᱫᱤᱧᱟ᱾ ᱛᱚ ᱱᱚᱣᱟ ᱡᱟᱭᱜᱟ ᱨᱮᱦᱚᱸᱧ ᱫᱟᱬᱟ ᱟᱠᱟᱫᱟ, ᱱᱚᱰᱮ ᱦᱚᱸ ᱵᱮᱥ ᱠᱤᱪᱷᱩ ᱱᱟᱣᱟ ᱨᱟᱥᱛᱟ ᱦᱩᱭ ᱠᱟᱱᱟ᱾ ᱟᱫᱚ ᱨᱟᱥᱛᱟ ᱦᱚᱸᱛᱚ ᱡᱟᱹᱥᱛᱤ ᱜᱮᱭᱟ, ᱟᱫᱚ ᱟᱹᱰᱤ ᱨᱟᱥᱛᱟ ᱠᱚᱜᱮ ᱮᱠᱷᱚᱱᱳ ᱟᱹᱣᱨᱤ ᱦᱩᱭᱩᱜ ᱟᱹᱱᱤᱡ, ᱚᱱᱟ ᱠᱚᱦᱚᱸ ᱢᱮᱫ ᱞᱩᱛᱩᱨᱟᱜ ᱦᱩᱭᱩᱜ ᱠᱟᱱᱟ, ᱡᱟᱛᱮ ᱞᱚᱜᱚᱱ ᱦᱩᱭᱩᱜᱼᱟ ᱢᱮᱱᱛᱮᱧ ᱟᱥᱟᱭᱟ᱾ ᱠᱟᱨᱚᱱ ᱟᱨᱚᱧ ᱟᱥᱟ ᱠᱮᱭᱟ, ᱢᱤᱫᱴᱟᱝ ᱠᱟᱛᱷᱟ ᱞᱟᱹᱭ ᱦᱚᱪᱚᱧ ᱢᱮ, ᱟᱨᱚᱧ ᱟᱥᱟ ᱠᱮᱭᱟ, ᱪᱮᱫᱟᱜ ᱵᱟᱝᱢᱟ ᱦᱚᱸᱜᱼᱚᱭ 2 ᱥᱮᱨᱢᱟ, ᱤᱧ ᱫᱚ 2018 ᱨᱮᱧ ᱫᱩᱲᱩᱵ ᱟᱠᱟᱱᱟ ᱥᱚᱵᱷᱟᱫᱷᱤᱯᱚᱛᱤ ᱨᱮ ᱵᱟᱸᱠᱩᱲᱟ ᱡᱮᱞᱟ᱾ ᱛᱚ 1 ᱥᱮᱨᱢᱟᱧ ᱠᱟᱹᱢᱤ ᱞᱮᱫᱼᱟ, 1.5 ᱵᱚᱪᱷᱚᱨᱤᱧ ᱠᱟᱹᱢᱤ ᱞᱮᱫᱼᱟ, ᱢᱟᱱᱮ 18-19᱾ ᱛᱟᱨᱯᱚᱨᱮ ᱛᱚ 20 ᱨᱮᱱᱟᱜ ᱢᱟᱨᱪ ᱠᱷᱚᱱᱟᱜ ᱫᱚ ᱦᱚᱸᱜᱼᱚᱭ ᱠᱳᱵᱷᱤᱰ ᱯᱟᱲᱟᱣᱱᱟ, ᱢᱟᱱᱮ ᱦᱚᱸᱜᱼᱚᱭ ᱡᱮ ᱯᱳᱦᱳ ᱟᱡᱟᱨ, ᱡᱟᱦᱟᱸ ᱫᱚ 2 ᱥᱮᱨᱢᱟ ᱫᱷᱚᱨᱮ ᱢᱤᱫᱴᱟᱝ ᱠᱷᱚᱭ ᱠᱷᱚᱛᱤ ᱦᱩᱭ ᱠᱟᱱᱟ, ᱟᱹᱰᱤ ᱦᱚᱲ ᱠᱚ ᱜᱚᱡ ᱮᱱᱟ᱾ ᱟᱹᱰᱤ ᱨᱚᱠᱚᱢ ᱰᱟᱠᱛᱟᱨ, ᱱᱟᱨᱥ, ᱯᱩᱞᱤᱥ ᱯᱨᱚᱥᱟᱥᱚᱱ ᱨᱮᱱ ᱦᱚᱲ ᱟᱹᱰᱤ ᱜᱟᱱ ᱠᱚ ᱜᱚᱡ ᱟᱠᱟᱱᱟ᱾ ᱟᱨᱚ ᱱᱟᱣᱟ ᱜᱟᱱ ᱛᱮ ᱡᱟᱛᱮ ᱱᱚᱣᱟ ᱟᱞᱚ ᱦᱩᱭᱩᱜ ᱢᱟ, ᱚᱱᱟ ᱞᱮᱠᱟᱛᱮ ᱟᱭᱢᱟ ᱱᱚᱜᱼᱚᱭ ᱵᱷᱟᱨᱚᱛ ᱡᱟᱠᱟᱛ ᱨᱮᱱᱟᱜ ᱱᱚᱜᱼᱚᱭ ᱡᱮ ᱠᱟᱹᱣᱰᱤ ᱯᱟᱹᱛᱤ, ᱡᱟᱦᱟᱸ ᱫᱚ ᱴᱟᱠᱟ ᱯᱚᱭᱥᱟ ᱟᱹᱰᱤ ᱜᱟᱱ ᱱᱚᱝᱠᱟ ᱠᱷᱚᱨᱚᱪ ᱠᱷᱚᱨᱪᱟ ᱟᱠᱟᱱᱟ ᱚᱱᱟ ᱨᱳᱜᱽ ᱟᱡᱟᱨ ᱠᱷᱟᱹᱛᱤᱨ ᱛᱮ᱾ ᱟᱨ ᱛᱟᱨ ᱢᱟᱡᱷᱮ ᱢᱟᱡᱷᱮ ᱟᱢᱯᱷᱟᱱ ᱦᱩᱭ ᱟᱠᱟᱱᱟ, ᱭᱟᱥ ᱱᱚᱜᱼᱚᱭ ᱡᱮ ᱢᱤᱫᱴᱟᱝ ᱯᱨᱟᱠᱨᱤᱛᱤᱠ ᱵᱤᱯᱚᱨᱡᱚᱭ ᱦᱩᱭ ᱟᱠᱟᱱᱟ, ᱱᱚᱣᱟ ᱛᱟᱞᱟᱨᱮ ᱵᱚᱦᱩ ᱴᱟᱠᱟ ᱯᱚᱭᱥᱟ ᱦᱟᱱᱛᱮ ᱱᱟᱛᱮ ᱟᱠᱟᱱᱟ᱾ ᱚᱱᱟ ᱠᱚ ᱦᱚᱛᱮ ᱛᱮ ᱟᱨᱚ ᱵᱷᱟᱹᱞᱟᱹᱭ ᱠᱟᱹᱢᱤ ᱫᱚ ᱠᱟᱹᱴᱤᱡ ᱪᱟᱞᱟᱝ ᱮᱴᱠᱮᱴᱚᱬᱮ ᱨᱮ ᱦᱩᱭ ᱜᱚᱫ ᱟᱠᱟᱱᱟ ᱴᱟᱠᱟ ᱯᱚᱭᱥᱟ ᱠᱷᱟᱹᱛᱤᱨ ᱛᱮ᱾ ᱟᱨᱚ ᱡᱚᱛᱷᱮᱥᱴᱚ ᱪᱮᱥᱴᱟ ᱦᱩᱭᱩᱜ ᱠᱟᱱᱟ, ᱱᱚᱣᱟ ᱠᱚᱫᱚ, ᱚᱱᱟ ᱠᱚᱦᱚᱸ ᱨᱤᱠᱚᱵᱷᱟᱨᱤ ᱦᱩᱭᱩᱜ ᱞᱟᱹᱜᱤᱫᱚᱜ ᱠᱟᱱᱟ᱾ ᱟᱨᱚ ᱟᱵᱚ ᱦᱚᱲ ᱠᱚ ᱥᱚᱪᱮᱛᱚᱱ ᱠᱟᱛᱮ ᱡᱟᱛᱮ ᱠᱚᱨᱮ ᱟᱛᱳ ᱴᱚᱞᱟ ᱯᱟᱲᱟ ᱠᱚᱨᱮᱱᱟᱜ ᱨᱟᱥᱛᱟ ᱠᱚᱦᱚᱸ ᱟᱨᱚ ᱱᱟᱭᱛᱮ ᱱᱟᱯᱟᱭ ᱛᱮ ᱱᱚᱜᱼᱚᱭ ᱰᱷᱟᱞᱟᱭ ᱨᱟᱥᱛᱟ, ᱯᱤᱪ ᱨᱟᱥᱛᱟ ᱦᱩᱭᱩᱜ ᱢᱟ, ᱚᱱᱟ ᱠᱚᱦᱚᱸ ᱩᱭᱦᱟᱹᱨ ᱵᱷᱟᱵᱽᱱᱟ ᱪᱟᱞᱟᱜ ᱠᱟᱱᱟ ᱮᱵᱚᱝ ᱠᱚᱱᱴᱤᱱᱤᱭᱩ ᱯᱨᱚᱥᱮᱥ᱾ ᱧᱮᱞ ᱮᱱᱟ ᱦᱚᱞᱟ ᱢᱟᱫᱷᱮᱨ ᱠᱷᱚᱱ, ᱚᱱᱟ ᱠᱤᱪᱷᱩ ᱫᱤᱱ ᱢᱟᱲᱟᱝ ᱠᱷᱚᱱ ᱜᱮ, ᱛᱮᱦᱮᱧ ᱦᱚᱸ ᱰᱷᱮᱠᱩ ᱚᱧᱪᱚᱞ ᱨᱮ ᱥᱟᱱᱛᱟᱞᱤ ᱱᱤᱭᱩᱡᱽ ᱮ ᱥᱟᱨᱵᱷᱮ ᱟᱹᱜᱩ ᱠᱟᱫᱟ, ᱵᱟᱨᱭᱟ ᱯᱷᱮᱢᱮᱞᱤ ᱠᱤᱱ ᱢᱮᱱ ᱠᱮᱜᱼᱟ, ᱩᱱᱠᱤᱱᱟᱜ ᱧᱩᱛᱩᱢ ᱚᱞ ᱛᱟᱦᱮᱸ ᱠᱟᱱᱟ ᱱᱚᱣᱟ ᱥᱚᱨᱠᱟᱨᱤ ᱟᱵᱟᱥ ᱡᱳᱡᱚᱱᱟ ᱨᱮ᱾ ᱚᱱᱟ ᱨᱮᱱᱟᱜ ᱵᱟᱨᱭᱟ ᱯᱷᱩᱴᱮᱡᱽ ᱱᱚᱰᱮ ᱢᱮᱱᱟᱜᱼᱟ, ᱚᱱᱟ ᱧᱮᱞ ᱢᱮ ᱱᱟᱥᱮᱱᱟᱜ᱾ ᱟᱨ ᱚᱸᱰᱮ ᱨᱮ ᱧᱮᱞ ᱮᱱᱟ ᱡᱮ ᱩᱱᱠᱩᱣᱟᱜ ᱧᱩᱛᱩᱢ ᱛᱟᱦᱮᱸ ᱛᱩᱞᱩᱡ ᱦᱚᱸ ᱧᱩᱛᱩᱢ ᱠᱚ ᱠᱟᱴᱟᱣ ᱮᱫᱟ᱾ ᱟᱨ ᱱᱚᱝᱠᱟ ᱦᱚᱸ ᱧᱮᱞᱚᱜ ᱠᱟᱱᱟ, ᱵᱷᱩᱣᱟᱹ ᱦᱚᱲ, ᱢᱮᱱᱫᱚ ᱯᱟᱠᱟ ᱵᱤᱞᱰᱤᱝ ᱚᱲᱟᱜ ᱢᱮᱱᱟᱜ ᱛᱟᱭ ᱨᱮᱦᱚᱸ, ᱩᱱᱤ ᱫᱚ ᱟᱨᱦᱚᱸ ᱜᱨᱤᱦᱚ ᱟᱵᱟᱥ ᱡᱳᱡᱚᱱᱟ ᱨᱮ ᱧᱩᱛᱩᱢ ᱦᱤᱡᱩᱜ ᱠᱟᱱ ᱛᱟᱭᱟ᱾ ᱟᱫᱚ ᱱᱚᱣᱟ ᱫᱚ ᱚᱠᱟ ᱞᱮᱠᱟ ᱯᱨᱚᱥᱟᱥᱚᱱᱤᱠ ᱢᱚᱦᱚᱞ ᱨᱮ ᱥᱮ ᱟᱯᱮᱭᱟᱜ ᱨᱟᱡᱽᱱᱳᱭᱛᱤᱠ ᱢᱚᱦᱚᱞ ᱨᱮ ᱥᱮ ᱚᱠᱟ ᱴᱷᱮᱱ ᱠᱷᱚᱱ ᱮᱴᱠᱮᱴᱚᱬᱮᱜ ᱠᱟᱱᱛᱮ ᱥᱟᱹᱨᱤ ᱡᱟᱦᱟᱸᱭ ᱧᱟᱢ ᱦᱚᱲ ᱩᱱᱠᱩ ᱫᱚᱠᱚ ᱮᱲᱟᱜ ᱠᱟᱱᱛᱮ ᱵᱟᱝ ᱧᱟᱢ ᱦᱚᱲ ᱠᱚ ᱧᱟᱢᱮᱜᱼᱟ? ᱵᱟ, ᱠᱟᱛᱷᱟ ᱦᱩᱭᱩᱜ ᱠᱟᱱᱟ, ᱱᱤᱛᱚᱜ ᱦᱚᱭᱛᱳ ᱦᱩᱭᱩᱜ ᱠᱟᱱᱟ, ᱱᱚᱣᱟ ᱥᱟᱨᱵᱷᱮ ᱨᱮ ᱢᱚᱱᱮ ᱠᱟᱜ ᱢᱮ 2018 ᱥᱟᱨᱵᱷᱮ ᱦᱩᱭ ᱠᱟᱱᱟ, ᱩᱱ ᱚᱠᱛᱚ ᱦᱚᱭᱛᱳ ᱩᱱᱤᱭᱟᱜ ᱚᱲᱟᱜ ᱫᱩᱣᱟᱹᱨ ᱵᱟᱝ ᱛᱟᱦᱮᱸ ᱠᱟᱱᱟ᱾ ᱩᱱ ᱚᱠᱛᱚ ᱦᱚᱭᱛᱳ ᱩᱱᱤ ᱫᱚ ᱢᱟᱱᱮ ᱠᱷᱚᱲ ᱚᱲᱟᱜ ᱨᱮ ᱥᱮ ᱦᱟᱥᱟ ᱚᱲᱟᱜ ᱨᱮᱜᱮ ᱛᱟᱦᱮᱸ ᱠᱟᱱᱟ᱾ ᱦᱚᱭᱛᱳ ᱱᱚᱜᱼᱚᱭ 2 ᱥᱮᱨᱢᱟ, 18, 19, 20, 21, 22, ᱛᱮᱦᱮᱧ 5 ᱥᱮᱨᱢᱟ ᱛᱚ ᱦᱚᱭᱛᱳ ᱩᱱᱤᱭᱟᱜ ᱠᱤᱪᱷᱩ ᱟᱯᱜᱨᱮᱰᱮᱥᱚᱱ ᱦᱩᱭ ᱠᱟᱱᱟ᱾ ᱱᱤᱛᱚᱜ ᱦᱚᱭᱛᱳ ᱩᱱᱤᱭᱟᱜ ᱚᱲᱟᱜ ᱫᱩᱣᱟᱹᱨ ᱦᱩᱭ ᱠᱟᱱᱟ᱾ ᱡᱚᱠᱷᱚᱱ ᱩᱱ ᱥᱚᱢᱚᱭ ᱠᱚ ᱥᱟᱨᱵᱷᱮ ᱞᱮᱫᱟ, ᱦᱚᱭᱛᱳ ᱩᱱ ᱫᱚ ᱵᱟᱝ ᱛᱟᱦᱮᱸ ᱠᱟᱱᱟ᱾ ᱛᱚ ᱱᱤᱛᱚᱜ ᱡᱩᱫᱤ ᱦᱩᱭ ᱠᱟᱱ ᱛᱟᱭ ᱠᱷᱟᱱ, ᱡᱩᱫᱤ ᱩᱱᱤᱭᱟᱜ ᱵᱟᱨ ᱪᱟᱠᱟ ᱯᱩᱱ ᱪᱟᱠᱟ ᱜᱟᱹᱰᱤ ᱦᱮᱱᱟᱜᱼᱟ, ᱥᱮ ᱟᱭᱟᱜ ᱢᱟᱱᱮ ᱫᱟᱞᱟᱱ ᱚᱲᱟᱜ ᱮ ᱵᱮᱱᱟᱣ ᱠᱟᱫᱟ, ᱮᱸᱰᱮ ᱠᱷᱟᱱ ᱫᱚ ᱩᱱᱤᱭᱟᱜ ᱚᱲᱟᱜ ᱫᱚ ᱵᱟᱭ ᱧᱟᱢ ᱜᱮᱭᱟ᱾ ᱟᱨ ᱡᱟᱦᱟᱸᱭ ᱮᱠᱷᱚᱱᱳ ᱵᱚᱧᱪᱤᱛᱚ ᱢᱮᱱᱟᱜ ᱠᱚᱣᱟ, ᱩᱱᱠᱩ ᱦᱚᱲ ᱜᱮᱠᱚ ᱡᱚᱛᱷᱟᱛ ᱠᱚ ᱧᱟᱢᱟ᱾ ᱱᱚᱣᱟ ᱫᱚ ᱟᱞᱮ ᱞᱮ ᱥᱟᱨᱵᱷᱮᱭᱮᱫᱟ, ᱡᱚᱫᱤᱭᱳ ᱚᱱᱟ ᱵᱚᱱ ᱧᱮᱞ ᱮᱫᱟ, ᱢᱟᱱᱮ ᱩᱱ ᱨᱮᱱᱟᱜ ᱥᱟᱨᱵᱷᱮ ᱛᱮ ᱦᱚᱭᱛᱳ ᱩᱱᱤᱭᱟᱜ ᱧᱩᱛᱩᱢ ᱦᱮᱡ ᱛᱟᱦᱮᱸ ᱠᱟᱱᱟ, ᱱᱤᱛᱚᱜ ᱫᱚ ᱦᱚᱭᱛᱳ ᱩᱱᱤᱭᱟᱜ ᱠᱤᱪᱷᱩ ᱨᱩᱡᱤ ᱨᱳᱡᱽᱜᱟᱨ ᱦᱩᱭ ᱠᱟᱱᱛᱮ ᱚᱲᱟᱜ ᱫᱩᱣᱟᱹᱨ ᱠᱟᱫᱟ, ᱱᱚᱣᱟ ᱵᱚᱱ ᱧᱮᱞ ᱧᱟᱢ ᱮᱫᱟ᱾ ᱱᱤᱛᱚᱜ ᱩᱱᱤ ᱫᱚ ᱯᱟᱠᱟ ᱵᱤᱞᱰᱤᱝ ᱛᱟᱭ, ᱩᱱᱤᱭᱟᱜ ᱦᱚᱸ ᱧᱩᱛᱩᱢ ᱦᱮᱡ ᱠᱟᱱᱟ, ᱠᱤᱱᱛᱩ ᱩᱱ ᱫᱚ ᱵᱟᱝ ᱛᱟᱦᱮᱸ ᱠᱟᱱᱟ᱾ ᱛᱚ ᱩᱱᱠᱩ ᱠᱚᱫᱚ ᱵᱟᱫᱚᱜᱼᱟ ᱧᱩᱛᱩᱢ, ᱟᱨ ᱩᱱᱠᱩ ᱠᱚᱫᱚ ᱵᱟᱫᱚᱜᱼᱟ᱾ ᱟᱨ ᱡᱟᱦᱟᱸᱭᱟᱜ ᱧᱩᱛᱩᱢ ᱠᱟᱴᱟᱜ ᱠᱟᱱᱟ, ᱪᱮᱫ ᱠᱷᱟᱹᱛᱤᱨ ᱛᱮ ᱠᱟᱴᱟᱜ ᱠᱟᱱᱟ, ᱪᱮᱫ ᱟᱭᱰᱤ ᱛᱮ ᱠᱟᱴᱟᱜ ᱠᱟᱱᱟ, ᱢᱟᱱᱮ ᱢᱤᱫᱴᱟᱝ ᱦᱟᱲᱟᱢ ᱨᱮᱱ ᱵᱟᱨᱭᱟ ᱜᱤᱫᱟᱹᱨ, ᱦᱚᱭᱛᱳ ᱩᱱᱤ ᱦᱟᱲᱟᱢ ᱩᱢᱮᱨ ᱨᱮ ᱢᱤᱫᱴᱟᱝ ᱟᱵᱟᱥ ᱡᱳᱡᱚᱱᱟ ᱯᱨᱚᱠᱚᱞᱯᱚ ᱨᱮᱱᱟᱜ ᱚᱲᱟᱜ ᱦᱚᱭᱛᱳ ᱠᱚ ᱧᱟᱢ ᱞᱮᱫᱟ, ᱦᱚᱨᱚᱜ, ᱤᱱᱟᱹ ᱟᱭᱰᱤ ᱨᱮ᱾ ᱟᱪᱪᱷᱟ᱾ ᱱᱤᱛᱚᱜ ᱫᱚ ᱦᱚᱭᱛᱚ ᱠᱚ ᱵᱷᱤᱱᱟᱹ ᱟᱠᱟᱱᱟ, ᱟᱡ ᱨᱮᱱ ᱜᱤᱫᱟᱹᱨ ᱠᱤᱱ ᱵᱷᱤᱱᱟᱹ ᱟᱠᱟᱱᱟ, ᱱᱩᱠᱤᱱᱟᱜ ᱟᱭᱰᱤ ᱫᱚ ᱦᱚᱭᱛᱚ ᱥᱚᱨᱠᱟᱨᱤ ᱵᱷᱟᱵᱽᱛᱮ ᱟᱹᱣᱨᱤ ᱠᱤᱱ ᱦᱟᱹᱴᱤᱧᱟ᱾ ᱦᱚᱸᱜᱼᱚ ᱱᱟ ᱢᱤᱫᱴᱟᱝ ᱚᱱᱟ ᱟᱭᱰᱤ ᱨᱮ ᱦᱚᱭᱛᱚ ᱧᱮᱞᱚᱜ ᱠᱟᱱᱟ, ᱡᱚᱠᱷᱚᱱ ᱠᱚ ᱧᱮᱞ ᱮᱫᱟ ᱟᱭᱰᱤ ᱨᱮ, ᱧᱮᱞ ᱫᱟᱠᱚ ᱱᱩᱠᱩ ᱫᱚ ᱚᱲᱟᱜ ᱠᱚ ᱧᱟᱢ ᱟᱠᱟᱫᱟ᱾ ᱛᱟᱦᱞᱮ ᱚᱱᱟ ᱦᱚᱭᱛᱚ ᱟᱫᱚ ᱢᱮᱱ ᱫᱟᱠᱚ ᱱᱩᱠᱩ ᱫᱚ ᱟᱵᱟᱥ ᱡᱳᱡᱚᱱᱟ ᱠᱚ ᱧᱟᱢ ᱟᱠᱟᱫᱟ, ᱱᱤᱛᱚᱜ ᱫᱚ ᱱᱩᱠᱩ ᱫᱚ ᱵᱟᱠᱚ ᱧᱟᱢᱟ ᱥᱮ ᱯᱚᱨᱮ ᱵᱚᱱ ᱮᱢᱟ ᱠᱚᱣᱟ, ᱱᱚᱝᱠᱟᱱᱟᱜ ᱦᱚᱭᱛᱚ ᱠᱟᱛᱷᱟ ᱦᱤᱡᱩᱜ ᱠᱟᱱᱟ᱾ ᱠᱤᱱᱛᱩ ᱦᱚᱸᱜᱼᱚᱭ ᱡᱮᱢᱚᱱ ᱦᱟᱹᱴᱤᱧᱚᱜ ᱠᱟᱱᱟ, ᱛᱟᱦᱞᱮ ᱦᱟᱹᱴᱤᱧ ᱞᱮᱱᱠᱷᱟᱱ ᱟᱵᱚᱣᱟᱜ ᱢᱤᱫᱴᱟᱝ ᱯᱚᱧᱪᱟᱭᱮᱛ ᱨᱮ ᱡᱟᱦᱟᱸ ᱮᱥᱮᱥᱢᱮᱱᱴ ᱦᱩᱭᱩᱜ ᱫᱚ, ᱚᱸᱰᱮ ᱠᱷᱚᱱ ᱟᱵᱚ ᱥᱚᱨᱠᱟᱨᱤ ᱵᱷᱟᱵᱽᱛᱮ ᱦᱚᱸ ᱟᱭᱰᱤ ᱦᱟᱹᱴᱤᱧ ᱦᱩᱭᱩᱜ᱾ ᱮᱸᱰᱮ ᱠᱷᱟᱱ ᱫᱚ ᱟᱵᱚᱨᱮᱱ ᱦᱚᱲ ᱦᱚᱸᱜᱼᱚᱭ ᱡᱮ ᱧᱟᱢ ᱮᱫᱟ ᱵᱚᱱ ᱡᱮ ᱠᱨᱤᱥᱚᱠ ᱵᱚᱱᱫᱷᱩ ᱯᱨᱚᱠᱚᱞᱯᱚ, ᱠᱨᱤᱥᱚᱠ ᱵᱚᱱᱫᱷᱩ ᱯᱨᱚᱠᱚᱞᱯᱚ ᱨᱮ 10,000 ᱠᱟᱛᱮ ᱴᱟᱠᱟ ᱧᱟᱢᱚᱜ ᱠᱟᱱᱟ᱾ ᱛᱚ ᱢᱤᱫᱴᱟᱝ ᱯᱷᱮᱢᱮᱞᱤ ᱨᱮ ᱢᱤᱫᱴᱟᱝ ᱦᱟᱲᱟᱢ ᱨᱮᱱ ᱩᱱᱤᱭᱟᱜ ᱡᱩᱫᱤ ᱦᱟᱥᱟ ᱵᱟᱭ ᱦᱟᱹᱴᱤᱧ ᱟᱠᱟᱫ ᱠᱚᱣᱟ ᱜᱤᱫᱽᱨᱟᱹ, ᱮᱸᱰᱮ ᱠᱷᱟᱱ ᱫᱚ ᱢᱤᱫ ᱦᱚᱲ ᱜᱮ ᱧᱟᱢᱟ᱾ ᱟᱨ ᱱᱚᱝᱠᱟ ᱦᱚᱸ ᱦᱩᱭᱩᱜ ᱠᱟᱱᱟ, ᱡᱟᱦᱟᱸᱭ ᱫᱚ ᱦᱟᱥᱟᱭ ᱦᱟᱹᱴᱤᱧ ᱟᱠᱟᱫ, ᱜᱤᱫᱽᱨᱟᱹ ᱧᱩᱛᱩᱢ ᱛᱮᱦᱚᱸ ᱦᱟᱥᱟᱭ ᱮᱢ ᱠᱟᱫᱟ, ᱩᱱᱤ ᱦᱚᱸ 10,000 ᱴᱟᱠᱟᱭ ᱧᱟᱢ ᱮᱫᱟ᱾ ᱦᱚᱸᱜᱼᱚᱭ ᱡᱮ ᱢᱤᱫᱴᱟᱝ ᱵᱮᱯᱟᱨ, ᱦᱚᱸᱜᱼᱚ ᱱᱟ ᱥᱚᱨᱠᱟᱨᱤ ᱡᱤᱱᱤᱥ ᱠᱚ ᱠᱟᱹᱴᱤᱡ ᱟᱵᱚ ᱟᱛᱳ ᱴᱚᱞᱟ ᱯᱟᱲᱟ ᱨᱮᱱ ᱟᱵᱚᱨᱮᱱ ᱦᱚᱲ ᱠᱚ ᱠᱟᱹᱴᱤᱡ ᱵᱩᱡᱷᱟᱹᱣ ᱠᱚ ᱦᱩᱭᱩᱜᱼᱟ ᱡᱮ ᱱᱤᱛᱚᱜ ᱫᱚ ᱡᱚᱠᱷᱚᱱᱮᱢ 16 ᱟᱱᱟ ᱢᱟᱫᱽᱫᱷᱚᱢ ᱛᱮᱢ ᱦᱟᱹᱴᱤᱧ ᱮᱱᱟ, ᱴᱩᱠᱩᱡ ᱡᱚᱠᱷᱚᱱ ᱦᱟᱹᱴᱤᱧ ᱟᱠᱟᱱᱟ, ᱩᱱᱫᱚ ᱡᱷᱚᱛᱚ ᱜᱮ ᱦᱟᱹᱴᱤᱧ ᱦᱩᱭᱩᱜᱼᱟ, ᱢᱟᱱᱮ ᱥᱚᱨᱠᱟᱨᱤ ᱟᱭᱰᱤ ᱦᱚᱸ ᱦᱟᱹᱴᱤᱧ ᱦᱩᱭᱩᱜᱼᱟ, ᱛᱚᱵᱮ ᱡᱮ ᱟᱢ ᱥᱚᱨᱠᱟᱨᱤ ᱥᱩᱡᱳᱜᱽ ᱥᱩᱵᱤᱫᱷᱟᱢ ᱧᱟᱢᱟ᱾ ᱦᱚᱸᱜᱼᱚ ᱱᱟ ᱠᱚ ᱠᱟᱹᱴᱤᱡ ᱟᱵᱚ ᱵᱩᱡᱷᱟᱹᱣ ᱦᱩᱭᱩᱜᱼᱟ᱾ ᱥᱟᱱᱛᱟᱞᱤ ᱱᱤᱭᱩᱡᱽ ᱪᱮᱱᱮᱞ ᱛᱮᱦᱮᱧ ᱥᱮᱛᱟᱜ ᱵᱮᱲᱟ ᱵᱟᱨᱭᱟ ᱯᱷᱮᱢᱮᱞᱤ ᱥᱚᱸᱜᱮ ᱢᱤᱴ ᱟᱠᱟᱱᱟ᱾ ᱩᱱᱠᱤᱱᱟᱜ ᱚᱲᱟᱜ ᱫᱚ ᱥᱟᱹᱨᱤᱜᱮ ᱡᱷᱟᱯᱟ ᱡᱷᱩᱯᱩ ᱜᱮᱭᱟ᱾ ᱱᱚᱰᱮ ᱪᱤᱛᱟᱹᱨ ᱦᱚᱸ ᱢᱮᱱᱟᱜᱼᱟ, ᱚᱱᱟ ᱱᱟᱥᱮᱱᱟᱜ ᱠᱟᱹᱴᱤᱡ ᱧᱮᱞ ᱢᱮ᱾ ᱚᱸᱰᱮ ᱧᱮᱞ ᱟᱠᱟᱱᱟ, ᱩᱱᱠᱤᱱᱟᱜ ᱧᱩᱛᱩᱢ ᱚᱞ ᱛᱟᱦᱮᱸ ᱠᱟᱱᱟ᱾ ᱢᱤᱢᱤᱫ ᱦᱚᱲ ᱫᱚ ᱧᱩᱛᱩᱢ ᱠᱤᱱ ᱞᱟᱹᱭᱮᱫ ᱛᱟᱹᱠᱤᱱᱟ ᱟᱨ ᱚᱱᱟ ᱠᱤᱱ ᱞᱟᱹᱭᱮᱫᱼᱟ᱾ ᱟᱫᱚ ᱩᱱᱠᱤᱱᱟᱜ ᱵᱟᱝ ᱵᱟᱲᱟᱭ ᱠᱟᱛᱮ ᱩᱱᱠᱤᱱ ᱡᱚᱠᱷᱚᱱ ᱠᱤᱱ ᱧᱮᱞ ᱮᱫᱟ, ᱠᱟᱴᱟᱣ ᱟᱠᱟᱱᱟ᱾ ᱦᱚᱞᱟ ᱨᱟᱭᱯᱩᱨ ᱵᱤᱰᱤᱳ ᱴᱷᱮᱱ ᱠᱚ ᱪᱟᱞᱟᱣᱟ᱾ ᱟᱫᱚ ᱱᱚᱜᱼᱚᱭ ᱱᱚᱝᱠᱟ ᱜᱮ ᱟᱨᱦᱚᱸ ᱟᱹᱰᱤ ᱟᱭᱢᱟ ᱡᱟᱭᱜᱟ ᱨᱮ ᱞᱟᱹᱭᱫᱟ, ᱱᱚᱜᱼᱚᱭ ᱟᱞᱮ ᱱᱚᱣᱟ ᱟᱵᱚ ᱵᱟᱸᱠᱩᱲᱟ ᱡᱮᱞᱟ ᱨᱮ ᱯᱮᱭᱟ ᱥᱟᱵ ᱰᱤᱵᱤᱥᱚᱱ, ᱵᱟᱸᱠᱩᱲᱟ ᱥᱚᱫᱚᱨ ᱥᱟᱵ ᱰᱤᱵᱤᱥᱚᱱ, ᱵᱤᱥᱱᱩᱯᱩᱨ ᱥᱟᱵ ᱰᱤᱵᱤᱥᱚᱱ ᱟᱨ ᱠᱷᱟᱛᱲᱟ ᱥᱟᱵ ᱰᱤᱵᱤᱥᱚᱱ᱾ ᱟᱞᱮ ᱯᱮᱭᱟ ᱥᱟᱵ ᱰᱤᱵᱤᱥᱚᱱ ᱨᱮ ᱠᱚᱱᱴᱨᱳᱞ ᱱᱟᱢᱵᱟᱨ ᱞᱮ ᱫᱚᱦᱚ ᱟᱠᱟᱫᱟ᱾ ᱰᱟᱭᱨᱮᱠᱴ ᱵᱮᱱᱤᱯᱷᱤᱥᱤᱭᱟᱨᱤ ᱱᱚᱜᱼᱚ ᱱᱟ ᱠᱚᱱᱴᱨᱳᱞ ᱱᱟᱢᱵᱟᱨ ᱨᱮ ᱯᱷᱳᱱ᱾ ᱠᱟᱹᱴᱤᱡ ᱡᱩᱫᱤ ᱱᱟᱢᱵᱟᱨᱮᱢ ᱞᱟᱹᱭᱟ ᱠᱚ᱾ ᱰᱟᱭᱨᱮᱠᱴ, ᱦᱮᱸ, ᱩᱭᱦᱟᱹᱨ ᱛᱟᱦᱚᱞᱮ ᱠᱷᱟᱱ ᱦᱟᱯᱮ ᱱᱟᱜ ᱤᱧᱟᱹᱜ ᱱᱟᱜ ᱧᱮᱞᱟᱹᱧ, ᱞᱟᱹᱭ ᱟᱢᱟ᱾ ᱤᱧ ᱟᱢᱤᱧ ᱞᱟᱹᱭ ᱟᱢᱟ᱾ ᱛᱚ ᱚᱱᱟ ᱠᱚᱱᱴᱨᱳᱞ ᱱᱟᱢᱵᱟᱨ ᱨᱮ ᱯᱷᱳᱱ ᱞᱮᱠᱷᱟᱱ ᱰᱟᱭᱨᱮᱠᱴ ᱩᱱᱠᱩ ᱚᱱᱟ, ᱟᱨᱚ ᱩᱱᱠᱩ ᱥᱯᱮᱥᱟᱞᱤ ᱥᱟᱨᱵᱷᱮ ᱦᱩᱭᱩᱜᱼᱟ᱾ ᱩᱱᱠᱩᱣᱟᱜ ᱧᱩᱛᱩᱢ ᱠᱚ ᱚᱞ ᱫᱚᱦᱚᱭᱟ, ᱩᱱᱠᱩᱣᱟᱜ ᱟᱭᱰᱤ ᱠᱚ ᱚᱞ ᱫᱚᱦᱚᱭᱟ, ᱠᱤᱢᱵᱟ ᱵᱤᱰᱤᱳ ᱴᱷᱮᱱ ᱫᱚᱨᱠᱷᱟᱥᱛᱚ ᱮᱢ ᱦᱩᱭᱩᱜᱼᱟ, ᱟᱭᱥᱤ ᱫᱚᱨᱠᱷᱟᱥᱛᱚ ᱮᱢᱟᱭ ᱦᱩᱭᱩᱜᱼᱟ᱾ ᱮᱵᱟᱨᱮ ᱮᱥᱰᱤᱳ ᱴᱷᱮᱱ ᱠᱳᱞ ᱫᱟᱲᱮᱭᱟᱜ ᱠᱷᱟᱱ ᱟᱨᱚ ᱱᱟᱯᱟᱭᱚᱜᱼᱟ, ᱡᱮ ᱱᱩᱠᱩ ᱟᱨᱚ ᱥᱯᱮᱥᱟᱞ ᱥᱟᱨᱵᱷᱮ ᱠᱟᱛᱮ ᱠᱚ ᱧᱮᱞᱟ᱾ ᱥᱯᱮᱥᱟᱞ ᱥᱟᱨᱵᱷᱮ ᱠᱟᱛᱮ ᱩᱱᱠᱩ ᱦᱚᱲ ᱡᱟᱹᱨᱤᱜᱮ ᱡᱩᱫᱤ ᱠᱚ, ᱢᱟᱱᱮ ᱛᱚᱛᱛᱷᱚ ᱜᱳᱯᱚᱱ ᱟᱠᱟᱱᱟ, ᱡᱩᱫᱤ ᱛᱚᱛᱛᱷᱚ ᱜᱳᱯᱚᱱ ᱟᱠᱟᱱᱟ, ᱡᱟᱦᱟᱸᱭ ᱦᱚᱲ ᱠᱚ ᱥᱟᱨᱵᱷᱮ ᱟᱠᱟᱫᱟ, ᱛᱚᱛᱛᱷᱚ ᱜᱳᱯᱚᱱ ᱠᱟᱱ ᱠᱷᱟᱱ ᱡᱟᱦᱟᱸᱭᱮ ᱜᱳᱯᱚᱱ ᱟᱠᱟᱫᱟ ᱩᱱᱤ ᱦᱚᱲᱟᱜ ᱦᱚᱸ ᱵᱤᱪᱟᱹᱨ ᱦᱩᱭᱩᱜᱼᱟ ᱡᱮ ᱟᱢ ᱛᱚᱛᱛᱷᱚ ᱜᱳᱯᱚᱱ ᱠᱟᱛᱮ ᱪᱮᱫᱟᱜ ᱱᱚᱰᱮ ᱨᱤᱯᱳᱨᱴ ᱮᱢ ᱮᱢᱟ? ᱢᱤᱫᱴᱟᱝ ᱦᱚᱲ ᱥᱟᱹᱨᱤ ᱧᱟᱢ ᱦᱚᱲᱮᱢ ᱵᱚᱧᱪᱤᱛᱚᱭᱮ ᱠᱟᱱᱟ, ᱱᱚᱣᱟ ᱛᱚ ᱟᱢᱟᱜ ᱠᱟᱛᱷᱟ ᱫᱚ ᱵᱟᱝ ᱠᱟᱱᱟ᱾ ᱟᱢ ᱫᱚ ᱢᱟᱱᱮ ᱥᱟᱨᱵᱷᱮ ᱨᱮ ᱮᱢ ᱦᱩᱭ ᱠᱟᱱᱟ ᱪᱮᱫ, ᱡᱮ ᱟᱢ ᱥᱟᱹᱨᱤ ᱡᱤᱱᱤᱥ ᱱᱚᱰᱮ ᱟᱹᱜᱩᱭ ᱢᱮ᱾ ᱟᱨ ᱡᱩᱫᱤ ᱜᱳᱯᱚᱱ ᱠᱟᱛᱮᱢ ᱮᱢ ᱠᱟᱫᱟ, ᱛᱟᱦᱞᱮ ᱟᱢᱟᱜ ᱢᱤᱫᱴᱟᱝ ᱢᱟᱱᱮ ᱯᱟᱱᱤᱥ ᱫᱚ ᱫᱚᱨᱠᱟᱨ, ᱟᱢᱟᱜ ᱥᱟᱥᱛᱤᱢᱩᱞᱚᱠ ᱢᱤᱫᱴᱟᱝ ᱵᱤᱪᱟᱹᱨ ᱫᱚ ᱫᱚᱨᱠᱟᱨ ᱜᱮ ᱠᱟᱱᱟ᱾ ᱢᱤᱫᱴᱟᱝ ᱦᱚᱲᱮᱢ ᱵᱚᱧᱪᱤᱛᱚᱭᱮ ᱠᱟᱱᱟ ᱤᱪᱪᱷᱟᱹᱠᱨᱤᱛᱚ, ᱚᱤᱪᱪᱷᱟᱹᱠᱨᱤᱛᱚ ᱵᱚᱧᱪᱤᱛᱚ ᱵᱟᱝ ᱜᱟᱱᱚᱜᱼᱟ᱾ ᱟᱞᱮ ᱞᱮ ᱞᱟᱹᱭ ᱟᱠᱟᱫ ᱠᱚᱣᱟ ᱥᱟᱹᱨᱤ ᱥᱟᱹᱵᱩᱛ ᱟᱯᱮ ᱛᱚᱛᱛᱷᱚ ᱟᱹᱜᱩᱭ ᱦᱩᱭᱩᱜᱼᱟ᱾ ᱡᱩᱫᱤ ᱟᱯᱮ ᱵᱤᱨᱩᱫᱽ ᱨᱮ ᱠᱳᱱᱳ ᱠᱚᱢᱯᱞᱮᱱ ᱧᱟᱢᱚᱜᱼᱟ, ᱛᱟᱦᱞᱮ ᱟᱞᱮ ᱠᱤᱱᱛᱩ ᱮᱠᱥᱴᱨᱟ ᱜᱟᱱᱛᱮ ᱯᱨᱚᱥᱟᱥᱚᱠ ᱞᱮᱵᱮᱞ ᱨᱮ ᱪᱮᱛᱟᱱ ᱢᱚᱦᱚᱞ ᱠᱷᱚᱱ ᱟᱞᱮ ᱢᱤᱫᱴᱟᱝ ᱰᱤᱥᱴᱨᱤᱠᱴ ᱞᱮᱵᱮᱞ ᱠᱚᱢᱤᱴᱤ ᱢᱮᱱᱟᱜᱼᱟ, ᱚᱱᱟ ᱰᱤᱥᱴᱨᱤᱠᱴ ᱞᱮᱵᱮᱞ ᱠᱚᱢᱤᱴᱤ ᱟᱞᱮ ᱞᱮ ᱛᱩᱞᱟᱹ ᱡᱚᱠᱷᱟᱭᱟ᱾ ᱟᱞᱮ ᱴᱷᱮᱱ ᱡᱩᱫᱤ ᱚᱱᱟ ᱟᱵᱮᱫᱚᱱ ᱪᱟᱞᱟᱜᱼᱟ, ᱚᱱᱟ ᱚᱵᱷᱤᱡᱳᱜᱽ ᱡᱩᱫᱤ ᱪᱟᱞᱟᱜᱼᱟ, ᱟᱞᱮ ᱰᱤᱥᱴᱨᱤᱠᱴ ᱞᱮᱵᱮᱞ ᱨᱮ ᱡᱚᱠᱷᱚᱱ ᱚᱵᱷᱤᱡᱳᱜᱽ ᱪᱟᱞᱟᱜᱼᱟ, ᱟᱞᱮ ᱰᱤᱥᱴᱨᱤᱠᱴ ᱠᱷᱚᱱᱟᱜ ᱰᱟᱭᱨᱮᱠᱴ ᱩᱱᱠᱩ ᱴᱷᱮᱱ ᱪᱟᱞᱟᱣ ᱠᱟᱛᱮ ᱟᱞᱮ ᱠᱤᱱᱛᱩ ᱞᱮ ᱧᱮᱞᱟ ᱡᱮ ᱦᱮᱸ, ᱥᱟᱹᱨᱤᱜᱮ ᱱᱩᱭ ᱫᱚ ᱛᱚᱛᱛᱷᱚ ᱜᱳᱯᱚᱱ ᱠᱟᱛᱮ ᱠᱚ ᱩᱱᱤ ᱠᱚ ᱵᱚᱧᱪᱤᱛᱚᱭᱮ ᱠᱟᱱᱟ᱾ ᱛᱟᱦᱚᱞᱮ ᱚᱠᱚᱭᱮ ᱛᱚᱛᱛᱷᱚᱭ ᱮᱢ ᱠᱟᱫᱟ, ᱟᱞᱮ ᱩᱱᱤ ᱦᱚᱸᱞᱮ ᱦᱚᱦᱚᱭᱟ, ᱪᱮᱫ ᱵᱤᱥᱮᱥ ᱛᱮ ᱟᱢ ᱱᱚᱣᱟᱢ ᱱᱚᱝᱠᱟ ᱠᱮᱫᱟ? ᱛᱟᱦᱚᱞᱮ ᱱᱩᱭᱟᱜ ᱚᱱᱟ ᱨᱮᱱᱟᱜ ᱦᱚᱸ ᱵᱤᱪᱟᱹᱨ ᱢᱮᱱᱟᱜᱼᱟ᱾ ᱛᱟᱦᱚᱞᱮ ᱱᱚᱣᱟ ᱜᱟᱱ ᱛᱮᱧ ᱞᱟᱹᱭ ᱟᱵᱚᱱ ᱠᱟᱱᱟ ᱡᱮ ᱚᱠᱚᱭ ᱦᱚᱸ ᱱᱚᱣᱟ ᱞᱟᱹᱜᱤᱫ ᱛᱮ ᱢᱟᱱᱮ ᱪᱮᱫ ᱠᱚ ᱞᱟᱹᱭᱟ, ᱦᱟᱦᱩᱛᱟᱹᱥ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱯᱨᱚᱥᱟᱥᱚᱱ ᱢᱟᱱᱮ ᱮᱠᱫᱚᱢ ᱱᱤᱠᱷᱩᱛ, ᱢᱟᱱᱮ ᱱᱮᱡᱽᱡᱚ ᱵᱤᱪᱟᱹᱨᱮ ᱧᱟᱢ᱾ ᱯᱨᱚᱥᱟᱥᱚᱱᱟᱜ ᱫᱚ ᱱᱚᱣᱟ ᱜᱮ ᱠᱟᱹᱢᱤ, ᱢᱟᱱᱮ ᱢᱤᱫᱴᱟᱝ ᱵᱤᱪᱟᱨᱚᱠᱟᱜ ᱠᱟᱹᱢᱤ ᱦᱩᱭᱩᱜᱼᱟ ᱠᱳᱱᱳ ᱱᱤᱨᱚᱯᱮᱠᱠᱷᱚ ᱵᱤᱪᱟᱨ, ᱠᱳᱱᱳ ᱯᱚᱠᱠᱷᱚᱯᱟᱛᱤᱛᱛᱚ ᱵᱟᱝ᱾ ᱱᱚᱰᱮ ᱫᱚ ᱠᱳᱱᱳ ᱵᱤᱡᱮᱯᱤ, ᱠᱳᱱᱳ ᱥᱤᱯᱤᱮᱢ, ᱠᱳᱱᱳ ᱛᱨᱤᱱᱚᱢᱩᱞ, ᱟᱫᱟᱨᱥ ᱠᱳᱱᱳ ᱯᱟᱨᱴᱤ ᱯᱚᱞᱤᱴᱤᱠᱥ ᱫᱚ ᱵᱟᱝ ᱜᱟᱱᱚᱜᱼᱟ᱾ ᱱᱚᱣᱟ ᱡᱟᱭᱜᱟ ᱨᱮᱫᱚ ᱠᱳᱱᱳ ᱨᱟᱡᱽᱱᱤᱛᱤᱠᱚᱨᱚᱱ ᱵᱟᱝ ᱜᱟᱱᱚᱜᱼᱟ᱾ ᱱᱚᱣᱟ ᱫᱚ ᱰᱟᱭᱨᱮᱠᱴ ᱞᱟᱹᱭ ᱦᱩᱭ ᱠᱟᱱᱟ ᱡᱮ ᱮᱠᱫᱚᱢ ᱡᱟᱦᱟᱸᱭᱮ ᱧᱟᱢᱟ ᱩᱱᱤ ᱫᱚ ᱮᱢᱟᱭ ᱦᱩᱭᱩᱜᱼᱟ, ᱡᱟᱦᱟᱸᱭᱮ ᱧᱟᱢᱟ ᱩᱱᱤ ᱮᱢᱟᱭ ᱦᱩᱭᱩᱜᱼᱟ, ᱡᱟᱦᱟᱸᱭ ᱵᱟᱭ ᱧᱟᱢᱟ ᱩᱱᱤ ᱫᱚ ᱦᱟᱹᱯᱤᱫ ᱮ ᱦᱩᱭᱩᱜᱼᱟ᱾ ᱡᱮ ᱯᱚᱨᱚᱵᱚᱨᱛᱤ ᱠᱟᱞ ᱱᱚᱝᱠᱟ ᱯᱚᱨᱡᱟᱭ ᱦᱩᱭ ᱞᱮᱱᱠᱷᱟᱱ ᱦᱩᱭᱩᱜᱼᱟ᱾ ᱢᱟᱹᱱᱢᱤᱭᱟᱜ ᱛᱚ ᱢᱤᱫᱴᱟᱝ ᱩᱛᱛᱷᱟᱱ ᱯᱚᱛᱚᱱ ᱦᱮᱱᱟᱜ᱾ ᱦᱮᱸ, ᱱᱤᱛᱚᱜ ᱦᱚᱭᱛᱚ ᱚᱠᱚᱭ ᱵᱷᱟᱞᱮ ᱢᱮᱱᱟᱭᱟ, ᱫᱷᱤᱱᱟᱹᱱ ᱦᱚᱭᱛᱚ ᱩᱱᱤᱭᱟᱜ ᱱᱟᱪᱟᱨ ᱟᱠᱟᱱᱟᱭ, ᱩᱱᱤ ᱦᱚᱸ ᱠᱟᱹᱴᱤᱡ ᱛᱚᱨᱟ ᱨᱟᱠᱟᱵ, ᱛᱚᱵᱮ ᱛᱚ ᱟᱵᱚᱣᱟᱜ ᱥᱚᱢᱟᱡᱽ ᱞᱟᱦᱟᱜᱼᱟ, ᱡᱟᱹᱛᱤ ᱞᱟᱦᱟᱜᱼᱟ, ᱫᱤᱥᱚᱢ ᱞᱟᱦᱟᱜᱼᱟ᱾ ᱟᱨ ᱡᱩᱫᱤ ᱟᱵᱚ ᱱᱚᱜᱼᱚ ᱱᱚᱝᱠᱟ ᱜᱮᱵᱚᱱ ᱚᱵᱤᱪᱟᱹᱨᱟ, ᱦᱮᱸ, ᱛᱟᱦᱚᱞᱮ ᱠᱷᱟᱱ ᱪᱤᱠᱟᱹᱛᱮ ᱥᱚᱢᱟᱡᱽ ᱮᱵᱚᱝ ᱡᱟᱹᱛᱤ ᱵᱚᱱ ᱵᱟᱧᱪᱟᱣ ᱫᱟᱲᱮᱭᱟᱜᱼᱟ? ᱱᱚᱜᱼᱚ ᱱᱟ ᱠᱟᱛᱷᱟ ᱮᱠᱫᱚᱢ, ᱱᱚᱣᱟ ᱫᱚ ᱮᱠᱫᱚᱢ ᱟᱯᱮᱧ ᱞᱟᱹᱭ ᱟᱯᱮ ᱠᱟᱱᱟ, ᱱᱚᱣᱟ ᱮᱠᱫᱚᱢ ᱵᱤᱥᱥᱟᱹᱥ ᱩᱭᱦᱟᱹᱨ ᱫᱚᱦᱚᱭ ᱛᱟᱵᱚᱱ ᱯᱮ᱾ ᱱᱤᱦᱟᱹᱛ ᱵᱤᱪᱟᱹᱨ ᱮᱢᱟ ᱠᱚᱜᱮ ᱦᱩᱭᱩᱜᱼᱟ ᱡᱟᱹᱨᱩᱲ, ᱱᱚᱣᱟ ᱫᱚ ᱮᱠᱫᱚᱢ ᱞᱟᱹᱭ ᱢᱮᱱᱟᱜᱼᱟ᱾ ᱤᱧ ᱡᱮᱞᱟ ᱯᱨᱚᱥᱟᱥᱚᱱ ᱨᱮ ᱡᱮᱦᱮᱛᱩᱧ ᱫᱩᱲᱩᱵ ᱠᱟᱱᱟ, ᱚᱱᱟ ᱫᱚ ᱵᱷᱟᱞᱮ ᱵᱷᱟᱵ ᱛᱮᱜᱮᱧ ᱧᱮᱞ ᱫᱟᱹᱧ᱾ ᱦᱮᱸ, ᱢᱨᱤᱛᱛᱩᱧᱡᱚᱭ ᱫᱟ, ᱥᱟᱱᱛᱟᱞᱤ ᱱᱤᱭᱩᱡᱽ ᱪᱮᱱᱮᱞ ᱟᱹᱰᱤ ᱫᱟᱢᱟᱱ ᱠᱟᱛᱷᱟᱢ ᱟᱸᱡᱚᱢ ᱟᱫᱮᱭᱟ᱾ ᱡᱚᱦᱟᱨ, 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 ᱡᱚᱦᱟᱨ᱾ ᱥᱟᱱᱛᱟᱞᱤ ᱱᱤᱭᱩᱡᱽ ᱪᱮᱱᱮᱞ ᱡᱟᱦᱟᱸᱭ ᱵᱚᱱ ᱧᱮᱞᱮᱜᱼᱟ, ᱟᱨ ᱢᱨᱤᱛᱛᱩᱧᱡᱚᱭ ᱵᱟᱹᱵᱩ ᱡᱟᱦᱟᱸᱭ ᱢᱮᱱ ᱠᱮᱜᱼᱟ ᱟᱹᱰᱤ ᱠᱚᱲᱟ ᱵᱷᱟᱥᱟᱛᱮ, ᱡᱮ ᱡᱟᱦᱟᱸᱭ ᱠᱚ ᱥᱟᱹᱨᱤᱜᱮ ᱚᱲᱟᱜ ᱧᱟᱢ ᱠᱟᱛᱷᱟ, ᱩᱱᱠᱩ ᱫᱚ ᱚᱲᱟᱜ ᱯᱮ ᱧᱟᱢ ᱜᱮᱭᱟ, ᱟᱨ ᱡᱩᱫᱤ ᱵᱟᱯᱮ ᱧᱟᱢ ᱟᱠᱟᱫᱼᱟ, ᱛᱟᱭᱚᱢ ᱫᱟᱨᱟᱢ ᱨᱮ ᱚᱱᱟ ᱥᱟᱨᱵᱷᱮ ᱦᱩᱭᱩᱜᱼᱟ᱾ যে সমস্ত বাংলাভাষী দর্শকরা সান্তালি নিউজ চ্যানেল দেখছেন, আপনারা আশ্বস্ত হন। এই ঢেকো অঞ্চলে গতকালকে বিডিও অফিসে গিয়েছিলেন দুই ফ্যামিলি, দুজন পরিবার। তাদের সঙ্গে সান্তালি নিউজ চ্যানেল সকালে কথা বলেছে, তাদের ঘর দুয়ার দেখা হয়েছে, তাদের নাকি নাম কাটা গেছে। তো মৃত্যুঞ্জয় বাবু এই এলাকার বিধায়ক তথা বাঁকুড়া জেলার সভাধিপতি হিসাবে দায়িত্ব সহকারে বললেন, যদি কোনো কারণে উচিত অধিকার থেকে যদি কেউ বঞ্চিত হয়, তাদের যদি ধরা পড়ে কোনো কারণে, তাদের উচিত ব্যবস্থা প্রশাসনিক লেভেল থেকে এবং রাজনৈতিক লেভেল থেকে যে কোনোভাবেই মোকাবিলা করা হবে। এবং এটাও উনি বললেন যে এখানে তৃণমূল, বিজেপি, আদার্স কোনো পার্টির রং দেখা হয় না। আপনাদের সবাই ভালো থাকবেন, আবারও সান্তালি নিউজ চ্যানেল দেখবেন, সবাইকে দেখাবেন। সবাইকে নমস্কার। আমি এইচ হেমব্রম, বক্সি, বাঁকুড়া থেকে, সঙ্গে ক্যামেরাম্যান সুসেদ টুডু। ᱢᱟ ᱮᱱᱠᱷᱟᱱ ᱡᱚᱦᱟᱨ᱾ ᱡᱚᱦᱟᱨ, ᱡᱚᱦᱟᱨ᱾ Audio Jungle.